ᱨᱟᱹᱥᱠᱟᱹ᱾ ᱱᱚᱜᱼᱚᱭ ᱤᱧ ᱫᱚ ᱛᱤᱦᱤᱧ ᱤᱧ ᱦᱮᱡ ᱟᱠᱟᱱᱟ ᱟᱥᱟᱢ ᱯᱚᱱᱚᱛ ᱵᱤᱥᱱᱟᱛᱷ ᱦᱚᱱᱚᱛ, ᱵᱤᱥᱱᱟᱛᱷ ᱵᱤᱫᱷᱟᱱ ᱥᱚᱵᱷᱟ ᱟᱨ ᱱᱚᱣᱟ ᱵᱮᱦᱟᱞᱤ ᱵᱤᱫᱷᱟᱱ ᱥᱚᱵᱷᱟ ᱩᱛᱛᱚᱨ ᱚᱧᱪᱚᱞ, ᱟᱥᱟᱢ ᱚᱨᱩᱱᱟᱪᱚᱞ ᱵᱚᱰᱟᱨ ᱱᱟᱠᱷᱟᱛᱮ᱾ ᱱᱚᱰᱮ ᱧᱮᱞᱚᱜ ᱠᱟᱱᱟ ᱠᱚ ᱥᱟᱱᱛᱟᱲ ᱦᱚᱲ ᱠᱚ ᱟᱹᱰᱤ ᱫᱷᱟᱢ ᱫᱷᱩᱢ ᱛᱮ ᱟᱜᱷᱟᱲ ᱦᱳᱲᱳ ᱠᱚ ᱜᱮᱜᱮᱫ ᱠᱟᱱᱟ᱾ ᱱᱤᱭᱟᱹ ᱚᱠᱛᱮ ᱨᱮ ᱯᱟᱥᱮᱡ ᱥᱟᱱᱟᱢ ᱴᱷᱟᱹᱭ, ᱥᱟᱱᱟᱢ ᱡᱟᱭᱜᱟ ᱨᱮᱜᱮ ᱵᱷᱟᱨᱚᱛ ᱫᱤᱥᱚᱢ ᱨᱮᱱ ᱥᱟᱱᱛᱟᱲ ᱠᱚᱫᱚ ᱥᱮ ᱟᱹᱫᱤᱵᱟᱹᱥᱤ ᱠᱚ ᱟᱨ ᱥᱟᱱᱟᱢ ᱡᱟᱹᱛᱤ ᱡᱚᱱᱚᱜᱳᱥᱴᱤ ᱠᱚᱜᱮ ᱟᱹᱰᱤ ᱫᱷᱟᱢ ᱫᱷᱩᱢ ᱛᱮ ᱟᱠᱚᱣᱟᱜ ᱚᱠᱟᱴᱟᱜ ᱫᱚ ᱥᱚᱱᱟ ᱫᱟᱱᱟ ᱥᱮ ᱦᱚᱱ ᱜᱩᱴᱤ ᱥᱮ ᱦᱩᱲᱩ ᱫᱟᱱᱟ ᱟᱹᱰᱤ ᱨᱟᱹᱥᱠᱟᱹ ᱠᱟᱛᱮᱫ, ᱟᱹᱰᱤ ᱡᱷᱩᱠ ᱛᱮ, ᱟᱹᱰᱤ ᱠᱩᱨᱩᱢᱩᱴᱩ ᱛᱮ ᱠᱚ ᱜᱮᱜᱮᱫ ᱠᱚ ᱥᱟᱹᱨᱫᱤ ᱟᱠᱟᱱᱟ ᱟᱨ ᱠᱚ ᱜᱮᱫ ᱨᱟᱠᱟᱵ ᱞᱟᱹᱜᱤᱫ ᱠᱚ ᱠᱩᱨᱩᱢᱩᱴᱩᱭᱮᱫᱟ᱾ ᱠᱟᱨᱚᱱ ᱱᱚᱜᱼᱚᱭ ᱡᱟᱱᱩᱣᱟᱨᱤ ᱦᱚᱸ ᱛᱤᱭᱟᱹᱜ ᱟᱠᱟᱱᱟ, 14 ᱡᱟᱱᱩᱣᱟᱨᱤ ᱦᱮᱡ ᱞᱮᱱᱠᱷᱟᱱ ᱜᱮ ᱟᱥᱟᱢ ᱨᱮᱫᱚ ᱵᱤᱦᱩ ᱦᱩᱭᱩᱜᱼᱟ ᱟᱨ ᱵᱤᱦᱩ ᱥᱟᱶ ᱥᱟᱶ ᱛᱮᱜᱮ ᱥᱟᱱᱛᱟᱲ ᱟᱹᱫᱤᱵᱟᱹᱥᱤ ᱠᱚᱦᱚᱸ ᱠᱚ ᱥᱚᱨᱦᱟᱭᱚᱜᱼᱟ᱾ ᱟᱫᱚ ᱱᱚᱰᱮ ᱛᱤᱦᱤᱧ ᱱᱚᱰᱮ ᱱᱩᱠᱩ ᱠᱚ ᱧᱮᱞᱚᱜ ᱠᱟᱱ, ᱱᱩᱠᱩ ᱚᱠᱟ ᱟᱛᱳ ᱨᱮᱱ ᱠᱟᱱᱟ ᱠᱚ ᱟᱨ ᱚᱠᱟ ᱴᱚᱞᱟ ᱨᱮᱱ ᱠᱟᱱᱟ ᱠᱚ? ᱱᱩᱠᱩ ᱥᱟᱱᱛᱟᱲᱮᱢ ᱢᱮᱱ ᱞᱮᱠᱷᱟᱡ ᱢᱟ ᱟᱭᱢᱟ ᱞᱮᱠᱟᱱ ᱠᱚ ᱢᱮᱱᱟᱜ ᱠᱚᱣᱟ, ᱟᱫᱚᱢ ᱫᱚ ᱥᱟᱹᱫᱷᱩ ᱥᱟᱱᱛᱟᱲ, ᱟᱫᱚᱢ ᱫᱚ ᱵᱤᱫᱤᱱ ᱥᱟᱱᱛᱟᱲ, ᱟᱫᱚᱢ ᱫᱚ ᱤᱥᱟᱹᱭ ᱥᱟᱱᱛᱟᱲ᱾ ᱟᱫᱚ ᱱᱩᱠᱩ ᱫᱚ ᱚᱠᱟᱴᱟᱜ ᱦᱚᱨᱟ ᱨᱮᱱ ᱠᱟᱱᱟ ᱠᱚ ᱟᱨ ᱥᱚᱨᱦᱟᱭ ᱫᱚ ᱛᱤᱥ ᱠᱟᱱ ᱛᱟᱠᱚᱣᱟ? ᱟᱨ ᱚᱱᱟ ᱤᱭᱟᱹᱛᱮ ᱱᱚᱜᱼᱚᱭ ᱦᱩᱲᱩ ᱫᱚ ᱯᱨᱟᱭ ᱱᱚᱜᱼᱚᱭ ᱜᱮᱫ ᱛᱮᱠᱚ ᱜᱮᱫ ᱥᱟᱢᱴᱟᱣ ᱪᱟᱵᱟᱣ ᱠᱟᱫᱟ᱾ ᱟᱫᱚ ᱱᱩᱠᱩ ᱴᱷᱮᱡ ᱠᱷᱚᱡ ᱟᱥᱟᱢ ᱯᱷᱳᱠᱟᱥ ᱨᱮᱱ ᱥᱟᱱᱟᱢ ᱧᱮᱧᱮᱞᱤᱭᱟᱹ ᱠᱚᱧ ᱵᱟᱰᱟᱭ ᱦᱚᱪᱚ ᱯᱮᱭᱟ, ᱱᱩᱠᱩ ᱫᱚ ᱠᱩᱞᱤ ᱠᱚᱣᱟᱹᱧ ᱚᱠᱟᱴᱟᱜ ᱨᱮᱠᱚ ᱥᱚᱨᱦᱟᱭᱚᱜᱼᱟ ᱟᱨ ᱦᱩᱲᱩ ᱞᱮ ᱜᱮᱫ ᱫᱟ᱾ ᱦᱩᱲᱩ ᱯᱮ ᱜᱮᱫ ᱫᱟ? ᱦᱩᱲᱩ ᱫᱚ ᱪᱮᱫ ᱨᱮᱯᱮ ᱜᱮᱫ ᱫᱟ? ᱦᱩᱲᱩ ᱫᱟᱨᱮ ᱞᱮ ᱜᱮᱫ ᱫᱟ᱾ ᱦᱩᱲᱩ ᱫᱟᱨᱮ ᱯᱮ ᱜᱮᱫ ᱫᱟ? ᱚᱠᱟ ᱟᱹᱛᱩ ᱨᱮᱱ ᱠᱟᱱᱟ ᱯᱮ? ᱟᱞᱮ? ᱦᱮᱸ? ᱵᱟᱞᱤᱰᱟᱸᱜᱟ᱾ ᱚᱠᱟ ᱟᱹᱛᱩ ᱨᱮᱱ? ᱵᱟᱞᱤᱰᱟᱸᱜᱟ᱾ ᱟᱥᱟᱢ ᱫᱤᱥᱚᱢ ᱨᱮ ᱚᱠᱟᱴᱟᱜ ᱦᱩᱲᱩ ᱪᱟᱥ, ᱚᱱᱟ ᱫᱚ ᱱᱮᱥ ᱫᱚ ᱟᱹᱰᱤ ᱰᱟᱣᱩᱱ ᱜᱮᱭᱟ, ᱠᱚᱢ ᱦᱩᱲᱩ ᱦᱩᱭ ᱠᱟᱱᱟ᱾ ᱮᱱᱦᱚᱸ ᱵᱤᱜᱷᱟᱹ ᱨᱮ ᱪᱮᱫ ᱞᱮᱠᱟ ᱧᱟᱢᱚᱜᱼᱟ? ᱵᱤᱜᱷᱟᱹ ᱨᱮ ᱵᱚᱨᱛᱚᱢᱟᱱ 10 ᱢᱚᱱ ᱜᱟᱱ ᱫᱚ ᱧᱩᱨᱩᱜ ᱠᱟᱱᱟ᱾ ᱵᱚᱨᱛᱚᱢᱟᱱ 10 ᱢᱚᱱ ᱠᱷᱟᱡ ᱫᱚ 4 ᱠᱩᱭᱤᱱᱴᱟᱞ᱾ 4 ᱠᱩᱭᱤᱱᱴᱟᱞ᱾ ᱛᱚ ᱟᱢᱟᱜ ᱪᱮᱫ ᱞᱮᱠᱟ ᱦᱩᱭ ᱵᱟᱲᱟ ᱟᱠᱟᱱᱟ? ᱱᱮᱥ ᱤᱧᱟᱹᱜ ᱫᱚ ᱵᱚᱨᱛᱚᱢᱟᱱ ᱛᱷᱚᱲᱟ ᱜᱟᱱ ᱰᱟᱣᱩᱱ ᱧᱚᱜ ᱜᱮᱭᱟ᱾ ᱮᱴᱟᱜ ᱵᱚᱪᱷᱚᱨ ᱠᱷᱚᱡ? ᱮᱴᱟᱜ ᱵᱚᱪᱷᱚᱨ ᱠᱷᱚᱡ ᱫᱚ᱾ ᱦᱮᱸ᱾ ᱟᱨ ᱱᱚᱰᱮ ᱛᱤᱦᱤᱧ ᱱᱩᱠᱩ ᱡᱮ ᱱᱩᱠᱩ ᱫᱚ ᱦᱟᱹᱣᱞᱤ ᱥᱮ? ᱱᱩᱠᱩ ᱫᱚ ᱚᱱᱮ ᱠᱚ ᱢᱮᱱ ᱠᱟᱫᱟ ᱤᱭᱟᱹ ᱜᱩᱴ᱾ ᱢᱚᱦᱤᱞᱟ ᱜᱩᱴ ᱠᱷᱚᱡ? ᱢᱚᱦᱤᱞᱟ ᱜᱩᱴ ᱞᱟᱜᱟᱣ ᱟᱠᱟᱫ ᱠᱚᱣᱟ᱾ ᱢᱚᱦᱤᱞᱟ ᱜᱩᱴ ᱯᱮ ᱜᱮᱫ ᱮᱫᱟ ᱯᱮ? ᱜᱮᱫ ᱦᱚᱪᱚᱭᱮᱫᱟ᱾ ᱟᱫᱚ ᱪᱮᱫ ᱮᱢ ᱡᱚᱢ ᱦᱚᱪᱚ ᱠᱚᱣᱟ? 12 ᱵᱟᱡᱟ, ᱢᱟᱱᱮ ᱱᱤᱛᱚᱜ ᱞᱟᱦᱟ ᱛᱮᱫᱚ ᱦᱚᱲ ᱫᱚ ᱦᱟᱺᱰᱤ ᱠᱚ ᱧᱩ ᱦᱚᱪᱚᱭᱮᱫ ᱠᱚ ᱛᱟᱦᱮᱱᱟ, ᱟᱫᱚ ᱱᱤᱛᱚᱜ ᱵᱚᱫᱚᱞ ᱠᱟᱫᱟᱞᱮ ᱟᱥᱟᱢ ᱨᱮ ᱟᱞᱮ ᱫᱚ ᱢᱟᱱᱮ ᱪᱟ ᱞᱚᱞᱚ ᱫᱟᱜ ᱵᱤᱥᱠᱩᱴ᱾